ᱦᱩᱲᱩ ᱯᱤᱥᱟᱹᱣ ᱯᱚᱨ ᱜᱮ ᱩᱰᱩᱝᱚᱜᱼᱟ ᱦᱚᱞᱚᱝ, ᱦᱩᱲᱩ ᱯᱤᱥᱟᱹᱣ ᱯᱚᱨ ᱜᱮ ᱩᱰᱩᱝᱚᱜᱼᱟ ᱦᱚᱞᱚᱝ, ᱠᱩᱲᱤ ᱠᱚ ᱵᱟᱝ ᱠᱚ ᱨᱚᱲᱤᱧ, ᱦᱟᱭ ᱨᱮ ᱤᱧᱟᱹᱜ ᱢᱚᱞᱚᱝ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱧ ᱠᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱛᱮᱦᱮᱧ ᱫᱚ ᱟᱵᱟᱨᱚ ᱴᱷᱟᱨᱠᱤ ᱵᱷᱤᱰᱤᱭᱳᱧ ᱟᱹᱜᱩ ᱟᱠᱟᱫ ᱛᱟᱵᱚᱱᱟ᱾ ᱪᱤᱠᱟᱹᱭᱟᱯᱮ ᱜᱟᱛᱮ ᱠᱚ, ᱴᱷᱟᱨᱠᱤ ᱡᱩᱜᱽ ᱪᱟᱹᱞᱩᱜ ᱠᱟᱱᱟ, ᱴᱷᱟᱨᱠᱤ ᱵᱷᱤᱰᱤᱭᱳ ᱜᱮ ᱟᱹᱜᱩ ᱦᱩᱭᱩᱜᱼᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱥᱟᱵ ᱢᱮ ᱟᱢᱨᱮᱱ ᱜᱟᱨᱞᱯᱷᱨᱮᱱᱰ ᱦᱮᱱᱟᱭᱟ ᱟᱨ ᱟᱵᱮᱱ ᱱᱚᱝᱠᱟ ᱥᱟᱫᱷᱟᱨᱚᱱ ᱵᱷᱤᱰᱤᱭᱳ ᱵᱮᱱ ᱡᱩᱛ ᱛᱟᱦᱮᱱᱟ, ᱠᱤᱱᱛᱩ ᱠᱚᱠᱷᱚᱱᱳ ᱵᱷᱟᱞᱤ ᱵᱷᱤᱭᱩᱡᱽ ᱵᱟᱝ ᱠᱚ ᱦᱩᱭᱩᱜ ᱠᱟᱱᱟ, ᱛᱚᱠᱷᱚᱱ ᱪᱮᱫ ᱮᱢ ᱪᱤᱠᱟᱹᱭᱟ? ᱵᱚᱞᱛᱮ ᱯᱟᱨᱵᱚ ᱱᱟ᱾ ᱠᱳᱱᱳ ᱵᱮᱯᱟᱨ ᱵᱟᱝ, ᱤᱧ ᱪᱤᱠᱟ ᱞᱟᱹᱜᱤᱫ ᱦᱤᱱᱟᱹᱧᱟ, ᱤᱧᱤᱧ ᱞᱟᱹᱭ ᱯᱮᱭᱟ ᱡᱮ ᱪᱮᱫ ᱪᱤᱠᱟ ᱦᱩᱭᱩᱜᱼᱟ ᱡᱚᱠᱷᱚᱱ ᱵᱷᱟᱞᱤ ᱵᱷᱤᱭᱩᱡᱽ ᱵᱟᱝ ᱠᱚ ᱦᱩᱭᱩᱜᱼᱟ᱾ ᱛᱟᱭ? ᱦᱮᱸ, ᱮᱠᱫᱚᱢ ᱴᱷᱤᱠ ᱯᱮ ᱟᱸᱡᱚᱢ ᱮᱫᱟ᱾ ᱥᱚᱨᱵᱚᱯᱨᱚᱛᱷᱚᱢ ᱫᱚ ᱱᱚᱝᱠᱟ ᱥᱟᱫᱷᱟᱨᱚᱱ ᱵᱷᱤᱰᱤᱭᱳ ᱫᱚ ᱠᱚᱨᱟᱣ ᱵᱟᱝ ᱜᱟᱱᱚᱜᱼᱟ᱾ ᱵᱚᱞᱮᱱ ᱠᱤ? ᱦᱮᱸ, ᱟᱢᱨᱮᱱ ᱡᱩᱫᱤ ᱜᱟᱨᱞᱯᱷᱨᱮᱱᱰ ᱦᱮᱱᱟᱭᱟ, ᱛᱟᱦᱚᱞᱮ ᱱᱚᱝᱠᱟᱱ ᱥᱟᱫᱷᱟᱨᱚᱱ ᱵᱷᱤᱰᱤᱭᱳ ᱫᱚ ᱠᱚᱨᱟᱣ ᱵᱟᱝ ᱜᱟᱱᱚᱜᱼᱟ᱾ ᱜᱟᱡᱟᱲ ᱨᱮ ᱪᱟᱞᱟᱣ ᱠᱟᱛᱮ ᱠᱤᱥ ᱠᱚ ᱨᱮᱭᱟᱜ ᱵᱷᱤᱰᱤᱭᱳ ᱡᱩᱛ ᱦᱩᱭᱩᱜᱼᱟ᱾ কি যাতা বলছেন আপনি? ᱦᱮᱸ, ᱮᱠᱫᱚᱢ ᱴᱷᱤᱠ ᱯᱮ ᱟᱸᱡᱚᱢ ᱮᱫᱟ᱾ ᱱᱚᱣᱟ ᱫᱚ ᱴᱷᱟᱨᱠᱤ ᱡᱩᱜᱽ ᱵᱷᱟᱭ᱾ ᱱᱚᱝᱠᱟ ᱥᱟᱫᱷᱟᱨᱚᱱ ᱵᱷᱤᱰᱤᱭᱳᱢ ᱡᱩᱛ ᱠᱷᱟᱡ ᱫᱚ ᱚᱠᱚᱭ ᱵᱟᱝ ᱠᱚ ᱧᱮᱞ ᱛᱟᱢᱟ᱾ ᱴᱷᱟᱨᱠᱤ ᱡᱩᱜᱽ ᱨᱮ ᱴᱷᱟᱨᱠᱤ ᱴᱷᱟᱨᱠᱤ ᱵᱷᱤᱰᱤᱭᱳ ᱡᱩᱛ ᱦᱩᱭᱩᱜᱼᱟ, ᱴᱷᱟᱨᱠᱤ ᱯᱚᱱᱟ ᱩᱫᱩᱜ ᱦᱩᱭᱩᱜᱼᱟ, ᱛᱚᱵᱮ ᱜᱮ ᱟᱢᱟᱜ ᱵᱷᱤᱰᱤᱭᱳ ᱨᱮ ᱵᱷᱟᱞᱤ ᱵᱷᱤᱭᱩᱡᱽ ᱦᱩᱭᱩᱜᱼᱟ᱾ ᱛᱟᱣ ᱥᱚᱛᱛᱚ᱾ ᱛᱚ ᱜᱟᱡᱟᱲ ᱨᱮ ᱪᱟᱞᱟᱣ ᱠᱟᱛᱮ ᱥᱚᱨᱵᱚᱯᱨᱚᱛᱷᱚᱢ ᱜᱟᱨᱞᱯᱷᱨᱮᱱᱰ ᱱᱚᱝᱠᱟ ᱫᱩᱲᱩᱵ ᱠᱟᱛᱮ ᱱᱚᱜᱼᱚ ᱱᱚᱝᱠᱟ ᱵᱷᱤᱰᱤᱭᱳ ᱠᱚᱨᱟᱣ ᱦᱩᱭᱩᱜᱼᱟ᱾ ᱚᱱᱱᱚ ᱠᱤᱪᱷᱩ ᱵᱟᱢ ᱠᱚᱨᱟᱣ ᱨᱮᱦᱚᱸ ᱱᱚᱜᱼᱚ ᱱᱚᱝᱠᱟ ᱜᱟᱡᱟᱲ ᱨᱮ ᱜᱟᱨᱞᱯᱷᱨᱮᱱᱰ ᱤᱫᱤ ᱠᱟᱛᱮ ᱠᱷᱟᱹᱞᱤ ᱫᱩᱲᱩᱵ ᱵᱟᱲᱟᱭ ᱵᱮᱱ, ᱠᱤᱥ ᱡᱚᱱᱟᱜ ᱵᱮᱱ, ᱵᱟᱥ, ᱚᱱᱟ ᱛᱮᱜᱮ ᱵᱷᱟᱞᱤ ᱵᱷᱤᱭᱩᱡᱽ ᱦᱩᱭᱩᱜᱼᱟ᱾ ᱠᱟᱨᱚᱱ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱚ ᱠᱩᱥᱤᱭᱟᱜ ᱠᱟᱱᱟ, ᱱᱚᱝᱠᱟ ᱥᱟᱫᱷᱟᱨᱚᱱ ᱵᱷᱤᱰᱤᱭᱳ ᱫᱚ ᱚᱠᱚᱭ ᱵᱟᱝ ᱠᱚ ᱠᱩᱥᱤᱭᱟᱜ ᱠᱟᱱᱟ᱾ ᱠᱟᱛᱷᱟᱴᱟ ᱴᱷᱤᱠᱤ ᱵᱚᱞᱮᱪᱷᱮᱱ᱾ ᱟᱨ ᱦᱮᱸ, ᱢᱤᱫᱴᱮᱡ ᱠᱟᱛᱷᱟ ᱫᱚ ᱚᱵᱚᱥᱥᱳᱭ ᱯᱮ ᱢᱚᱱᱮ ᱫᱚᱦᱚ ᱠᱟᱜᱼᱟ ᱡᱮ ᱥᱟᱱᱛᱟᱲᱤ ᱠᱚᱲᱟ ᱟᱨ ᱥᱟᱱᱛᱟᱲᱤ ᱠᱩᱲᱤ ᱜᱮ ᱜᱟᱨᱞᱯᱷᱨᱮᱱᱰ ᱵᱚᱭᱯᱷᱨᱮᱱᱰ ᱦᱩᱭ ᱦᱩᱭᱩᱜᱼᱟ᱾ ᱡᱩᱫᱤ ᱮᱴᱟᱜ ᱠᱟᱥᱴ ᱨᱮᱱ ᱠᱚ ᱦᱩᱭᱩᱜ, ᱛᱟᱦᱚᱞᱮ ᱱᱚᱜᱼᱚ ᱱᱚᱝᱠᱟ ᱵᱮᱱᱟ ᱠᱚ᱾ ये भगवान, क्या जुल्म है। ये क्या है? ᱱᱩᱠᱤᱱ ᱫᱚᱠᱚ ᱥᱟᱵ ᱟᱠᱟᱫ ᱠᱤᱱᱟᱹ, ᱨᱚᱝᱜᱮ ᱦᱟᱛ ᱠᱚ ᱯᱟᱠᱲᱟᱣ ᱟᱠᱟᱫ ᱠᱤᱱᱟᱹ, ᱡᱚᱝᱜᱚᱞ ᱨᱮ ᱢᱚᱝᱜᱚᱞ ᱠᱤᱱ ᱠᱚᱨᱟᱣᱮᱫ ᱛᱟᱦᱮᱱᱟ᱾ ᱵᱚᱞᱮᱱ ᱠᱤ? ᱮᱵᱟᱨ ᱟᱯᱮ ᱯᱮ ᱢᱚᱱᱮᱭ ᱜᱮᱭᱟ ᱡᱮ ᱱᱩᱠᱤᱱ ᱪᱟᱜ ᱠᱚ ᱥᱟᱵ ᱟᱠᱟᱫ ᱠᱤᱱᱟ, ᱠᱤᱱᱛᱩ ᱵᱮᱯᱟᱨ ᱫᱚ ᱦᱩᱭᱩᱜ ᱠᱟᱱᱟ, ᱠᱚᱲᱟ ᱫᱚ ᱦᱩᱭᱩᱜ ᱠᱟᱱᱟ ᱫᱤᱠᱩ ᱠᱚᱲᱟ ᱟᱨ ᱠᱩᱲᱤ ᱫᱚ ᱦᱩᱭᱩᱜ ᱠᱟᱱᱟ ᱦᱚᱲ ᱠᱩᱲᱤ᱾ ᱛᱚ ᱥᱟᱵ ᱢᱟ ᱠᱷᱟᱡ ᱫᱚᱠᱚ ᱪᱤᱠᱟ ᱠᱤᱱᱟᱹ? ᱵᱚᱞᱮᱱ ᱠᱤ? ᱟᱨ ᱪᱟᱜ ᱵᱟᱝ ᱠᱚ ᱥᱟᱵ ᱠᱤᱱᱟᱹ, ᱦᱚᱲ ᱠᱚᱲᱟ ᱯᱨᱚᱛᱛᱮᱠ ᱧᱤᱫᱟᱹ ᱦᱟᱛᱮᱨ ᱠᱟᱡᱽ ᱪᱟᱹᱞᱩ ᱠᱟᱛᱮ ᱠᱟᱹᱢᱤ ᱠᱚ ᱯᱩᱨᱟᱹᱣ ᱮᱫᱟ, ᱟᱨ ᱥᱟᱱᱛᱟᱲᱤ ᱠᱩᱲᱤ ᱫᱚ ᱫᱤᱠᱩ ᱦᱮᱨᱮᱞ ᱥᱚᱸᱜᱮ ᱡᱚᱝᱜᱚᱞ ᱨᱮᱠᱚ ᱢᱚᱝᱜᱚᱞ ᱮᱫᱟ᱾ ᱛᱚ ᱱᱚᱣᱟ ᱫᱚ ᱚᱠᱚᱭᱮ ᱢᱟᱱᱟᱣᱟ? ᱦᱚᱲ ᱠᱚᱲᱟ ᱫᱚ ᱵᱟᱯᱮ ᱧᱟᱢᱮᱫ ᱠᱚᱣᱟ ᱠᱳᱱᱳ, ᱡᱮ ᱫᱤᱠᱩ ᱠᱚᱲᱟ ᱥᱚᱸᱜᱮ ᱡᱚᱝᱜᱚᱞ ᱨᱮᱯᱮ ᱢᱚᱝᱜᱚᱞ ᱮᱫᱟ? ᱡᱟᱱᱤ ᱱᱟ᱾ ᱥᱟᱱᱛᱟᱲᱤ ᱦᱮᱨᱮᱞ ᱫᱚᱠᱚ ᱜᱚᱡ ᱟᱠᱟᱱᱟ ᱥᱮ ᱪᱮᱫ ᱡᱮ ᱫᱤᱠᱩ ᱦᱮᱨᱮᱞ ᱯᱮ ᱡᱚᱝᱜᱚᱞ ᱨᱮᱯᱮ ᱢᱚᱝᱜᱚᱞ ᱮᱫᱟ ᱩᱱᱠᱩ ᱥᱚᱸᱜᱮ? ᱠᱤ ᱢᱟᱱᱩᱥ ᱨᱮ ᱵᱟᱵᱟ, ᱪᱷᱤ! ᱦᱚᱲ ᱦᱮᱨᱮᱞᱟᱜ ᱫᱚ ᱵᱟᱯᱮ ᱠᱩᱥᱤᱭᱟᱜ ᱠᱟᱱᱟ ᱥᱮ ᱪᱮᱫ? ᱦᱚᱲ ᱦᱮᱨᱮᱞᱟᱜ ᱫᱚ ᱥᱚᱣᱟ ᱥᱮ ᱪᱮᱫ, ᱦᱟᱸ? ᱡᱮ ᱫᱤᱠᱩ ᱠᱚᱲᱟᱣᱟᱜ ᱯᱮ ᱠᱩᱥᱤᱭᱟᱜ ᱠᱟᱱᱟ? ᱫᱤᱠᱩ ᱠᱚᱲᱟᱣᱟᱜ ᱫᱚ ᱡᱟᱹᱱᱤᱡ ᱵᱟᱝ ᱥᱚᱣᱟ? ᱵᱚᱞᱛᱮ ᱯᱟᱨᱵᱚ ᱱᱟ᱾ ᱴᱷᱤᱠ ᱜᱮᱭᱟ, ᱚᱨ ᱟᱹᱜᱩ ᱠᱮᱫ ᱢᱮᱭᱟ ᱩᱱᱠᱩ, ᱟᱨ ᱱᱤᱛᱚᱜ ᱱᱩᱠᱩ ᱯᱩᱱᱭᱟ ᱠᱚᱲᱟ ᱛᱮ ᱩᱱᱠᱩ ᱫᱟᱹᱲ ᱢᱮᱭᱟ ᱱᱤᱛᱚᱜ ᱚᱨ ᱟᱹᱜᱩ ᱠᱟᱛᱮ᱾ ᱛᱚ ᱵᱟᱝ ᱡᱟᱦᱟᱱᱟᱜ ᱵᱚᱛᱚᱨ ᱵᱟᱢ ᱢᱮᱱᱟ? ᱦᱮᱸ ᱵᱷᱟᱭ, ᱮᱠᱫᱚᱢ ᱴᱷᱤᱠ ᱯᱮ ᱢᱮᱱ ᱮᱫᱟ᱾ ᱠᱚᱨᱟᱣ ᱯᱮ ᱴᱟᱯᱟᱴᱚᱯ᱾ ᱡᱟᱦᱟᱸᱭ ᱫᱤᱠᱩ ᱦᱮᱨᱮᱞᱮ ᱮᱢᱟᱭᱟ ᱟᱭᱟᱝ ᱚᱱᱟ ᱥᱚᱱᱟ ᱡᱤᱱᱤᱥ, ᱟᱨ ᱠᱚᱲᱟ ᱥᱟᱱᱛᱟᱲᱤ ᱦᱚᱲ ᱫᱚᱠᱚ ᱠᱚᱭᱚᱜ ᱠᱟᱜᱼᱟ, ᱩᱱᱤ ᱫᱚ ᱡᱚᱛᱚ ᱦᱚᱲ ᱢᱤᱞᱮ ᱠᱚᱨᱟᱣ ᱯᱮ, ᱴᱚᱯᱟᱴᱚᱯ ᱠᱚᱨᱟᱣ ᱯᱮ᱾ ᱪᱮᱫ ᱞᱮᱠᱟ ᱵᱩᱡᱩᱜᱼᱟ? ᱦᱚᱲ ᱠᱚᱲᱟ ᱠᱚ ᱡᱩᱫᱤ ᱦᱚᱲ ᱠᱚᱲᱟ ᱦᱚᱲ ᱠᱚ ᱡᱩᱫᱤ ᱵᱮᱱ ᱠᱚᱨᱟᱣ ᱠᱮᱭᱟ ᱟᱨ ᱠᱚ ᱥᱟᱵ ᱠᱮᱵᱮᱱᱟ, ᱛᱟᱦᱚᱞᱮ ᱴᱷᱤᱠ᱾ ᱪᱮᱫᱟᱜ ᱚᱸᱰᱮ ᱫᱤᱠᱩ ᱦᱮᱨᱮᱞ ᱥᱚᱸᱜᱮ ᱮᱢ ᱠᱚᱨᱟᱣ ᱮᱫᱟ, ᱚᱱᱟ ᱦᱚᱸ ᱵᱩᱨᱩ ᱪᱮᱛᱟᱱ ᱨᱮ ᱫᱮᱡ ᱠᱟᱛᱮ᱾ ᱵᱟᱦ ᱡᱤ ᱵᱟᱦ᱾ ᱪᱷᱤ, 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 ᱪᱷᱤ᱾ ᱵᱟᱝ, ᱤᱧ ᱞᱟᱹᱭ ᱟᱯᱮ ᱠᱟᱱᱟ, ᱥᱤᱫᱩ ᱠᱟᱹᱱᱦᱩ ᱢᱤᱱᱤ ᱛᱟᱠᱚ ᱴᱷᱮᱱ ᱡᱟᱦᱟᱸ ᱢᱤᱫᱴᱮᱱ ᱧᱟᱢ ᱠᱤᱫᱤᱧᱟ, ᱚᱸᱰᱮ ᱠᱷᱚᱱ ᱟᱹᱜᱩ ᱠᱟᱹᱫᱤᱧᱟ ᱡᱳᱨ ᱢᱚᱱᱮ᱾ ᱟᱫᱚ ᱚᱸᱰᱮ ᱠᱷᱚᱱ ᱟᱨ ᱪᱮᱫ ᱞᱮᱠᱟᱭ ᱵᱟᱦᱱᱟᱭᱮᱫᱟ, ᱟᱡ ᱜᱮ ᱥᱟᱵ ᱠᱤᱫᱤᱧᱟ, ᱱᱚᱸᱰᱮᱭ ᱚᱨ ᱟᱹᱜᱩ ᱠᱤᱫᱤᱧᱟ᱾ ᱢᱚᱪᱟ ᱫᱚ ᱛᱟᱦᱚᱞᱮ ᱤᱞᱟᱹᱜ ᱞᱮᱱ ᱛᱟᱢᱟ? ᱩᱱᱤ ᱦᱚᱨ ᱟᱹᱜᱩ ᱠᱮᱫ ᱢᱮ, ᱵᱟᱢ ᱪᱮᱪᱟᱣ ᱫᱟᱲᱮᱭᱟᱫᱟ? ᱦᱚᱸᱜᱼᱚ ᱱᱚᱣᱟ ᱞᱟᱹᱜᱤᱫ ᱜᱮᱛᱚ ᱦᱚᱲ ᱠᱚᱲᱟ ᱫᱚ ᱦᱚᱲ ᱠᱩᱲᱤ ᱫᱚ ᱵᱟᱝ ᱠᱚ ᱵᱤᱥᱥᱟᱹᱥ ᱟᱠᱚ ᱛᱟᱦᱮᱱᱟ, ᱚᱱᱟ ᱞᱟᱹᱜᱤᱫ ᱜᱮ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱸᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ, ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱨᱮ ᱡᱩᱫᱤ ᱱᱟᱭᱟ ᱠᱟᱱᱟ ᱯᱮ, ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱠᱟᱜ ᱯᱮ᱾ ᱛᱚ ᱫᱮᱠᱷᱟ ᱦᱩᱭᱩᱜ ᱠᱟᱱᱟ ᱮᱴᱟᱜ ᱵᱷᱤᱰᱤᱭᱳ ᱨᱮ, ᱛᱚᱛᱚᱠᱷᱚᱱᱮᱨ ᱡᱚᱱᱱᱚ ᱵᱟᱭ᱾